ᱞᱩᱛᱩᱨ ᱨᱮ ᱵᱤᱫ ᱠᱟᱛᱮ ᱚᱱᱟ ᱞᱮᱠᱟ ᱵᱚ ᱠᱟᱹᱢᱤ ᱞᱮᱠᱷᱟᱱ ᱟᱭᱢᱟ ᱠᱟᱹᱢᱤ ᱜᱮ ᱥᱩᱥᱟᱹᱨᱚᱜ ᱛᱟᱵᱚᱣᱟ᱾ ᱛᱮᱦᱮᱧ ᱱᱚᱰᱮ ᱦᱤᱡᱩᱜ ᱚᱠᱛᱚ ᱨᱮ ᱚᱠᱟ ᱞᱮᱠᱟ ᱫᱟᱨᱟᱢ ᱠᱟᱛᱮ ᱯᱮ ᱟᱹᱜᱩ ᱠᱮᱫ ᱞᱮᱭᱟ, ᱚᱱᱟ ᱠᱟᱛᱷᱟ ᱵᱟᱹᱧ ᱦᱤᱲᱤᱧ ᱫᱟᱲᱮᱭᱟᱜ ᱠᱟᱱᱛᱮ ᱦᱟᱱᱟ ᱱᱟᱣᱟ ᱠᱟᱛᱷᱟ ᱞᱟᱹᱭ ᱯᱳᱭᱞᱳ ᱚᱱᱟᱜᱮ ᱞᱟᱹᱞᱟᱹᱭᱤᱧ ᱮᱦᱚᱵ ᱮᱫᱟ᱾ ᱤᱧ ᱫᱚ ᱦᱟᱸᱜ ᱳᱭ ᱨᱚᱠᱚᱢ ᱫᱚ ᱫᱷᱟᱹᱨᱛᱤ ᱨᱮᱭᱟᱜ ᱟᱹᱰᱤ ᱡᱟᱭᱜᱟ ᱨᱮᱜᱮᱧ ᱧᱮᱞ ᱟᱠᱟᱫᱟ, ᱠᱷᱟᱹᱞᱤ ᱟᱵᱚ ᱵᱷᱟᱨᱚᱛ ᱫᱤᱥᱚᱢ ᱫᱚ ᱵᱟᱝᱟ, ᱮᱴᱟᱜ ᱫᱤᱥᱚᱢ ᱠᱚᱨᱮ ᱦᱚᱸᱧ ᱧᱮᱞ ᱟᱠᱟᱫᱟ᱾ ᱚᱠᱟ ᱵᱚ ᱢᱮᱛᱟᱜ ᱠᱟᱱᱟ ᱵᱤᱞᱟᱹᱛ ᱫᱤᱥᱚᱢ, ᱚᱠᱟ ᱵᱚ ᱢᱮᱛᱟᱜ ᱠᱟᱱᱟ ᱟᱢᱮᱨᱤᱠᱟ, ᱚᱠᱟ ᱵᱚ ᱢᱮᱛᱟᱜ ᱠᱟᱱᱟ ᱛᱩᱲᱩᱠ ᱫᱤᱥᱚᱢ᱾ ᱱᱚᱝᱠᱟᱱᱟᱜ ᱢᱤᱫᱴᱟᱝ ᱥᱮᱨᱣᱟ ᱫᱚ ᱚᱠᱟ ᱨᱮᱦᱚᱸ ᱵᱟᱝ ᱧᱮᱞ ᱟᱠᱟᱱᱟ᱾ ᱚᱠᱟ ᱞᱮᱠᱟᱛᱮ ᱛᱮᱦᱮᱧ ᱯᱮ ᱟᱹᱜᱩ ᱠᱮᱫ ᱵᱚ ᱫᱚ, ᱚᱱᱠᱟᱱ ᱥᱮᱨᱣᱟ ᱫᱚ ᱫᱷᱟᱹᱨᱛᱤ ᱨᱮᱫᱚ ᱢᱩᱪᱟᱹᱫ ᱟᱠᱟᱱᱟ᱾ ᱫᱷᱟᱹᱨᱛᱤ ᱨᱮᱱ ᱦᱚᱲ ᱛᱮᱦᱮᱧᱟᱜ ᱱᱚᱣᱟ ᱟᱵᱚᱣᱟᱜ ᱵᱷᱟᱜᱮ ᱵᱷᱟᱜᱮ ᱥᱮᱨᱣᱟ ᱠᱚ ᱧᱮᱞ ᱠᱟᱛᱮ ᱪᱮᱫ ᱠᱚ ᱨᱟᱹᱥᱠᱟᱹᱜᱼᱟ, ᱚᱱᱟ ᱨᱟᱹᱥᱠᱟᱹ ᱵᱟᱝ ᱠᱟᱛᱮ ᱠᱚ ᱨᱤᱥᱟᱹᱜ ᱠᱟᱱᱟ᱾ ᱩᱱᱠᱩ ᱠᱚ ᱧᱮᱧᱟᱢ ᱠᱟᱱᱟ, ᱱᱚᱣᱟ ᱠᱚᱫᱚ ᱱᱩᱠᱩ ᱦᱚᱲ ᱪᱤᱠᱟᱹ ᱛᱮᱠᱚ ᱫᱚᱦᱚ ᱟᱠᱟᱫ ᱜᱮᱭᱟ, ᱵᱟᱵᱚ ᱫᱚᱦᱚ ᱦᱚᱪᱚ ᱟᱠᱚᱣᱟ᱾ ᱟᱫᱚ ᱱᱚᱣᱟ ᱫᱚ ᱠᱷᱟᱹᱞᱤ ᱟᱵᱚᱣᱟᱜ ᱧᱮᱞ ᱠᱟᱛᱮ ᱫᱚ ᱵᱟᱝ, ᱫᱷᱟᱹᱨᱛᱤ ᱨᱮᱭᱟᱜ ᱦᱚᱭ ᱦᱤᱸᱥᱤᱫ ᱦᱚᱸ ᱚᱱᱠᱟ ᱟᱠᱟᱱᱟ᱾ ᱛᱮᱦᱮᱧ ᱚᱠᱚᱭᱟᱜ ᱦᱚᱸ ᱚᱠᱚᱭ ᱵᱟᱵᱚ ᱥᱟᱦᱟᱣᱟ, ᱱᱚᱜᱼᱚ ᱱᱚᱝᱠᱟᱱ ᱦᱚᱭ ᱦᱤᱸᱥᱤᱫ ᱱᱚᱣᱟ ᱵᱷᱟᱨᱚᱛ ᱫᱤᱥᱚᱢ ᱨᱮᱫᱚ ᱟᱹᱰᱤ ᱵᱮᱥᱤ ᱵᱟᱹᱲᱛᱤ ᱤᱫᱤ ᱟᱠᱟᱱᱟ᱾ ᱱᱚᱝᱠᱟᱱᱟᱜ ᱚᱠᱛᱚ ᱠᱚᱨᱮ ᱫᱚ ᱡᱮ ᱡᱟᱨ ᱟᱫᱚ ᱠᱚ ᱥᱟᱢᱴᱟᱜ ᱠᱟᱱᱟ, ᱟᱵᱚ ᱪᱤᱠᱟᱹᱛᱮ ᱟᱵᱚ ᱵᱚ ᱵᱟᱧᱪᱟᱜᱼᱟ, ᱵᱟᱹᱠᱤ ᱫᱚᱠᱚ ᱡᱟᱦᱟᱸᱜ ᱜᱮ᱾ ᱟᱨ ᱡᱩᱫᱤ ᱟᱵᱚ ᱪᱮᱛᱟᱱ ᱨᱮᱠᱚ ᱞᱟᱹᱲᱦᱟᱹᱭᱟ, ᱵᱟᱹᱠᱤ ᱦᱚᱸᱠᱚ ᱜᱚᱡ ᱜᱤᱰᱤ ᱠᱟᱠᱚᱣᱟ᱾ ᱟᱫᱚ ᱚᱱᱟ ᱛᱮᱠᱚ ᱧᱮᱞᱚᱜ ᱠᱟᱱᱟ, ᱚᱠᱟ ᱠᱚᱨᱮ ᱜᱮ ᱚᱠᱚᱭᱟᱜ ᱫᱟᱲᱮ ᱵᱟᱹᱱᱩᱜᱼᱟ, ᱵᱟᱠᱚ ᱢᱤᱫ ᱟᱠᱟᱱᱟ, ᱫᱟᱲᱮ ᱵᱟᱠᱚ ᱩᱫᱩᱜ ᱫᱟᱲᱮᱭᱟᱜ ᱠᱟᱱᱟ᱾ ᱮᱱᱟᱝ ᱡᱮᱞᱟ ᱯᱟᱨᱜᱟᱱᱟ ᱚᱠᱟᱭ ᱞᱟᱹᱭ ᱠᱮᱫᱟ, ᱠᱚ ᱠᱚᱪᱟ ᱟᱠᱟᱱ ᱠᱷᱟᱱ ᱠᱚ ᱴᱷᱮᱞᱟᱣ ᱨᱩᱣᱟᱹᱲ ᱨᱮᱭᱟᱜ ᱫᱟᱲᱮ ᱵᱟᱹᱱᱩᱜ ᱛᱟᱠᱚᱣᱟ᱾ ᱩᱱᱠᱩ ᱫᱚᱠᱚ ᱱᱟᱦᱟᱪᱟᱨᱮᱫ ᱠᱚᱣᱟ ᱱᱟᱝ, ᱜᱚᱡ ᱦᱚᱸᱠᱚ ᱜᱚᱡᱮᱫ ᱠᱚᱣᱟ᱾ ᱧᱟᱧᱟᱢ ᱠᱟᱱᱟ ᱠᱚ, ᱩᱱᱠᱩ ᱫᱚ ᱡᱟᱸᱜᱟ ᱞᱟᱛᱟᱨ ᱨᱮᱜᱮ ᱪᱤᱨᱚᱠᱟᱞ ᱠᱚ ᱛᱟᱦᱮᱱ ᱢᱟ᱾ ᱱᱚᱝᱠᱟᱱᱟᱜ ᱫᱟᱹᱭᱠᱟᱹ ᱟᱵᱚ ᱵᱷᱟᱨᱚᱛ ᱫᱤᱥᱚᱢ ᱨᱮᱫᱚ ᱟᱭᱢᱟ ᱢᱮᱱᱟᱜᱼᱟ ᱟᱨ ᱪᱟᱞᱟᱜ ᱠᱟᱱ ᱜᱮᱭᱟ᱾ ᱚᱱᱟ ᱠᱚ ᱧᱮᱞ ᱠᱟᱛᱮ ᱫᱩᱠ ᱫᱚ ᱵᱩᱡᱷᱟᱹᱜ ᱛᱤᱧᱟ᱾ ᱤᱧ ᱫᱚ ᱫᱩᱠᱤᱧ ᱵᱩᱡᱷᱟᱹᱣ ᱠᱟᱫᱟ ᱱᱚᱣᱟ ᱦᱚᱛᱮᱡ ᱛᱮᱜᱮ, ᱤᱧ ᱨᱮᱱ ᱦᱚᱯᱚᱱ ᱦᱚᱸᱛᱚ ᱱᱚᱝᱠᱟ ᱜᱮ ᱫᱚᱢᱮ ᱫᱚ ᱵᱟᱠᱚ ᱫᱟᱲᱮᱭᱟ᱾ ᱫᱚᱢᱮ ᱠᱚ ᱫᱟᱲᱮ ᱞᱮᱱᱠᱷᱟᱱ ᱫᱚ ᱱᱚᱣᱟ ᱠᱚᱪᱟ ᱨᱮᱫᱚ ᱵᱟᱠᱚ ᱴᱷᱮᱞᱟᱣ ᱠᱚᱪᱟ ᱦᱚᱪᱚ ᱠᱚᱜᱼᱟ᱾ ᱯᱟᱞᱮ ᱜᱟᱯᱟ ᱦᱤᱞᱳᱜ ᱫᱚ ᱱᱚᱝᱠᱟᱱ ᱫᱩᱠ ᱜᱮ ᱦᱤᱡᱩᱜ ᱛᱟᱠᱚ, ᱚᱠᱟ ᱮᱴᱟᱜ ᱠᱚᱨᱮᱱᱟᱜ, ᱮᱴᱟᱜ ᱡᱟᱹᱛ ᱠᱚᱨᱮᱱᱟᱜ ᱚᱠᱚᱭᱟᱜ ᱫᱟᱲᱮ ᱵᱟᱹᱱᱩᱜᱼᱟ, ᱚᱱᱠᱟ ᱜᱮ ᱱᱩᱠᱩ ᱟᱵᱚ ᱪᱮᱛᱟᱱ ᱨᱮᱦᱚᱸ ᱡᱩᱫᱤ ᱱᱟᱦᱟᱪᱟᱨ ᱦᱤᱡᱩᱜᱼᱟ, ᱥᱚᱨᱚᱜᱽᱯᱩᱨᱤ ᱨᱮ ᱪᱟᱞᱟᱣ ᱠᱟᱛᱮ ᱨᱮᱦᱚᱸ ᱯᱟᱞᱮ ᱢᱮᱫ ᱫᱟᱜ ᱫᱚ ᱡᱚᱨᱚᱜᱼᱟ᱾ ᱚᱱᱟᱛᱮ ᱚᱠᱛᱚ ᱢᱮᱱᱟᱜ ᱜᱮᱭᱟ, ᱱᱚᱣᱟ ᱫᱩᱠ ᱟᱞᱚ ᱦᱤᱡᱩᱜ ᱢᱟ᱾ ᱠᱟᱹᱢᱤ ᱵᱚ ᱮᱦᱚᱵ ᱟᱠᱟᱫᱟ, ᱢᱮᱱᱠᱷᱟᱱ ᱱᱚᱣᱟ ᱫᱚ ᱟᱞᱚᱯᱮ ᱢᱚᱱᱮᱭᱟ ᱱᱟ ᱡᱮ ᱟᱯᱮ ᱫᱚ ᱮᱠᱫᱚᱢ ᱜᱮ ᱵᱟᱯᱮ ᱠᱟᱹᱢᱤ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱭ ᱦᱮᱡ ᱞᱮᱱᱠᱷᱟᱱ ᱟᱯᱮᱛᱮ ᱟᱯᱮ ᱵᱟᱯᱮ ᱧᱮᱞ ᱪᱤᱱᱦᱟᱹᱜ ᱠᱟᱱᱟ ᱥᱮ ᱵᱟᱯᱮ ᱞᱟᱲᱟᱜ ᱠᱟᱱᱟ ᱥᱮ ᱵᱟᱯᱮ ᱛᱤᱸᱜᱩᱱ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱟᱯᱮ ᱦᱚᱸᱯᱮ ᱪᱷᱩᱴᱟᱹᱣ ᱟᱠᱟᱱ ᱜᱮᱭᱟ᱾ ᱱᱚᱰᱮ ᱱᱚᱣᱟ ᱡᱟᱦᱮᱨ ᱨᱮᱭᱟᱜ ᱠᱟᱛᱷᱟ ᱠᱚ ᱞᱟᱹᱭ ᱠᱮᱫᱟ᱾ ᱡᱟᱦᱮᱨ ᱨᱮᱭᱟᱜ ᱠᱟᱛᱷᱟ ᱨᱮ ᱟᱵᱚᱱ ᱫᱷᱤᱨᱤ ᱮᱴᱟᱜ ᱦᱚᱲᱮ ᱡᱚᱴᱮᱫ ᱟᱫᱟ, ᱪᱮᱫᱟᱜ ᱮ ᱡᱚᱴᱮᱫ ᱟᱫᱟ? ᱟᱯᱮ ᱚᱱᱟ ᱛᱮᱫᱚ ᱫᱩᱠ ᱫᱚᱯᱮ ᱵᱩᱡᱷᱟᱹᱣ ᱟᱠᱟᱫ ᱨᱮᱦᱚᱸ, ᱩᱱᱤ ᱫᱚᱭ ᱵᱟᱰᱟᱭᱟ ᱱᱚᱣᱟ ᱡᱟᱦᱮᱨᱤᱧ ᱡᱚᱴᱮᱫ ᱟᱫ ᱠᱷᱟᱱ ᱱᱩᱠᱩ ᱫᱚ ᱵᱟᱠᱚ ᱞᱟᱜᱟ ᱫᱟᱲᱮᱭᱟᱹᱧᱟ, ᱩᱱᱟᱹᱜ ᱫᱟᱲᱮ ᱵᱟᱹᱱᱩᱜ ᱛᱟᱠᱚᱣᱟ᱾ ᱢᱮᱱᱠᱷᱟᱱ ᱵᱟᱹᱱᱩᱜ ᱛᱟᱵᱚ ᱨᱮᱦᱚᱸ ᱟᱵᱚ ᱦᱚᱸ ᱫᱩᱠ ᱫᱚᱵᱚ ᱵᱩᱡᱷᱟᱹᱣ ᱟᱠᱟᱫ ᱜᱮ ᱛᱮᱜᱮ ᱱᱚᱣᱟ ᱠᱟᱛᱷᱟ ᱦᱚᱸ ᱵᱚ ᱨᱚᱲ ᱮᱫᱟ᱾ ᱚᱱᱠᱟᱜᱮ ᱮᱱᱟᱝ ᱠᱷᱚᱱ ᱛᱤᱱᱟᱹᱜ ᱜᱟᱱ ᱵᱟᱨᱭᱟ ᱯᱮᱭᱟ ᱠᱟᱛᱷᱟ ᱟᱵᱚ ᱪᱮᱛᱟᱱ ᱨᱮ ᱚᱠᱟ ᱱᱟᱦᱟᱪᱟᱨ ᱠᱚᱨᱮᱱᱟᱜ ᱠᱟᱛᱷᱟ ᱠᱚ ᱞᱟᱹᱭ ᱠᱮᱫ ᱫᱚ, ᱡᱚᱛᱚ ᱨᱮᱜᱮ ᱚᱠᱟ ᱨᱮᱦᱚᱸ ᱢᱮᱫ ᱡᱟᱹᱯᱤᱫ ᱠᱟᱛᱮ ᱫᱚ ᱵᱟᱵᱚ ᱥᱟᱦᱟᱣ ᱮᱫᱟ, ᱢᱮᱱᱠᱷᱟᱱ ᱵᱟᱵᱚ ᱫᱟᱲᱮᱭᱟᱜ ᱠᱟᱱᱟ᱾ ᱵᱤᱦᱟᱨ ᱨᱮᱦᱚᱸ ᱚᱱᱠᱟ ᱜᱮᱠᱚ ᱪᱷᱩᱴᱟᱹᱣ ᱟᱠᱟᱱ ᱛᱟᱵᱚᱣᱟ, ᱩᱲᱤᱥᱥᱟ ᱨᱮᱦᱚᱸ ᱠᱚ ᱪᱷᱩᱴᱟᱹᱣ ᱟᱠᱟᱱᱟ, ᱟᱥᱟᱢ ᱨᱮᱦᱚᱸ ᱠᱚ ᱪᱷᱩᱴᱟᱹᱣ ᱟᱠᱟᱱᱟ, ᱡᱷᱟᱲᱠᱷᱚᱸᱰ ᱨᱮᱦᱚᱸ ᱠᱚ ᱪᱷᱩᱴᱟᱹᱣ ᱟᱠᱟᱱᱟ᱾ ᱩᱱᱟᱹᱜ ᱠᱚ ᱪᱷᱩᱴᱟᱹᱣ